ᱯᱷᱨᱮᱱᱰ, ᱛᱮᱦᱮᱧ ᱟᱯᱮ ᱴᱷᱮᱱ ᱢᱤᱫ ᱠᱷᱚᱵᱚᱨ ᱟᱹᱜᱩ ᱠᱟᱛᱮᱧ ᱦᱮᱡ ᱟᱠᱟᱱᱟ, ᱡᱟᱦᱟᱸ ᱠᱤ ᱱᱚᱣᱟ ᱫᱚ ᱟᱵᱚ ᱥᱟᱱᱛᱟᱲ ᱠᱚᱣᱟᱜ ᱩᱯᱨᱩᱢ ᱤᱫᱤ ᱠᱟᱛᱮ ᱜᱮ ᱛᱮᱦᱮᱧ ᱟᱯᱮ ᱴᱷᱮᱱ ᱱᱚᱣᱟ ᱵᱷᱤᱰᱤᱭᱳᱧ ᱵᱮᱱᱟᱣ ᱠᱟᱜᱼᱟ, ᱡᱮ ᱟᱵᱚ ᱵᱷᱟᱨᱚᱛ ᱥᱚᱨᱠᱟᱨ ᱥᱟᱞᱟᱜ ᱟᱵᱚ ᱞᱟᱹᱲᱦᱟᱹᱭ ᱠᱟᱱ ᱛᱟᱦᱮᱸᱫ ᱵᱚ, ᱡᱟᱦᱟᱸ ᱠᱤ ᱟᱵᱚᱣᱟᱜ ᱩᱯᱨᱩᱢ ᱢᱤᱫᱴᱤᱡ ᱛᱟᱦᱮᱱ ᱢᱟ ᱢᱮᱱᱛᱮ᱾ ᱛᱚ ᱚᱱᱟ ᱤᱫᱤ ᱠᱟᱛᱮ ᱜᱮ ᱟᱵᱚ ᱨᱟᱞᱤ ᱦᱚᱸᱵᱚ ᱨᱟᱞᱤ ᱞᱟᱜᱼᱟ, ᱮᱸᱰᱮ ᱠᱷᱚᱱ ᱛᱮ ᱵᱷᱟᱨᱚᱛ ᱠᱚᱵᱚ ᱵᱚᱱᱫ ᱞᱟᱜᱼᱟ᱾ ᱛᱚ ᱚᱱᱟ ᱱᱤᱛᱚᱝ ᱟᱵᱚᱣᱟᱜ ᱥᱟᱠᱥᱮᱥᱯᱷᱩᱞ ᱦᱩᱭ ᱟᱠᱟᱱᱟ, ᱡᱟᱦᱟᱸ ᱠᱤ ᱟᱵᱚ ᱵᱚ ᱫᱟᱹᱵᱤ ᱞᱟᱜᱼᱟ ᱯᱩᱭᱥᱟᱹ ᱨᱮ ᱟᱵᱚᱣᱟᱜ ᱚᱞ ᱦᱤᱡᱩᱜ ᱢᱟ ᱢᱮᱱᱛᱮ ᱥᱟᱱᱛᱟᱲ ᱛᱮ᱾ ᱛᱚ ᱚᱱᱟ ᱱᱤᱛᱚᱝ ᱟᱵᱚᱣᱟᱜ ᱚᱞ ᱦᱮᱡ ᱟᱠᱟᱱᱟ ᱯᱩᱭᱥᱟᱹ ᱨᱮ᱾ ᱛᱚ ᱚᱱᱟᱜᱮ ᱟᱯᱮ ᱴᱷᱮᱱ ᱢᱤᱫ ᱵᱷᱤᱰᱤᱭᱳ ᱟᱹᱜᱩ ᱠᱟᱛᱮᱧ ᱞᱟᱹᱭ ᱟᱯᱮ ᱠᱟᱱᱟ᱾ ᱛᱚ ᱱᱤᱛᱚᱝ ᱟᱯᱮ ᱯᱩᱭᱞᱩ ᱡᱟᱦᱟᱸ ᱛᱟᱦᱮᱸ ᱠᱟᱱᱟ ᱯᱩᱭᱥᱟᱹ, ᱚᱱᱟ ᱨᱮᱫᱚ ᱵᱟᱯᱮ ᱧᱟᱢᱟ᱾ ᱱᱤᱛᱚᱝ ᱡᱟᱦᱟᱸ ᱱᱟᱣᱟ ᱜᱮ ᱯᱩᱭᱥᱟᱹ ᱦᱮᱡ ᱟᱠᱟᱱᱟ, ᱚᱱᱟ ᱨᱮᱫᱚ ᱟᱯᱮ ᱯᱮ ᱧᱟᱢ ᱠᱮᱭᱟ ᱟᱵᱚ ᱥᱟᱱᱛᱟᱲ ᱛᱮ ᱚᱞ᱾ ᱛᱚ ᱫᱮᱞᱟ ᱵᱚ ᱟᱯᱮ ᱱᱚᱣᱟ ᱜᱤᱧ ᱧᱮᱞ ᱦᱚᱪᱚᱭᱮᱫ ᱯᱮᱭᱟ, ᱡᱮ ᱟᱯᱮ ᱵᱷᱤᱰᱤᱭᱳ ᱧᱮᱞ ᱠᱟᱛᱮ ᱯᱮ ᱢᱮᱱᱟ ᱡᱮ ᱵᱟᱝᱟ, ᱡᱟᱦᱟᱸ ᱠᱷᱚᱵᱚᱨᱮ ᱞᱟᱹᱭᱮᱜᱼᱟ, ᱚᱱᱟ ᱠᱷᱚᱵᱚᱨ ᱥᱟᱹᱨᱤᱜᱮ ᱢᱮᱱᱛᱮ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱛᱚ ᱱᱚᱝᱠᱟ ᱜᱮ ᱱᱟᱣᱟ ᱱᱟᱣᱟ ᱠᱷᱚᱵᱚᱨ ᱠᱚ ᱟᱨ ᱤᱭᱩᱴᱩᱵᱽ ᱨᱤᱞᱮᱴᱮᱰ ᱵᱷᱤᱰᱤᱭᱳ ᱠᱚ ᱟᱯᱮ ᱧᱟᱢ ᱞᱟᱹᱜᱤᱫ ᱛᱮ᱾ ᱛᱚ ᱫᱮᱞᱟ ᱵᱚ, ᱟᱯᱮ ᱧᱮᱞ ᱯᱮ ᱪᱮᱫ ᱞᱮᱠᱟ ᱠᱟᱛᱮ ᱟᱯᱮ ᱧᱟᱢ ᱫᱟᱲᱮᱭᱟᱜᱼᱟ ᱵᱚ ᱡᱮ ᱟᱵᱚ ᱯᱩᱭᱥᱟᱹ ᱨᱮ ᱟᱵᱚ ᱥᱟᱱᱛᱟᱲ ᱛᱮᱭᱟᱜ ᱚᱞ᱾ ᱛᱚ ᱯᱩᱭᱥᱟᱹ ᱨᱮ ᱟᱵᱚ ᱥᱟᱱᱛᱟᱲ ᱛᱮᱭᱟᱜ ᱚᱞ ᱵᱚ ᱧᱮᱞ ᱠᱷᱟᱱ, ᱟᱵᱚ ᱧᱮᱞ ᱢᱟ, ᱯᱩᱭᱥᱟᱹ ᱟᱯᱮ ᱱᱟᱣᱟ ᱜᱮ ᱡᱟᱦᱟᱸ ᱛᱟᱦᱮᱸ ᱠᱚᱜᱼᱟ, ᱚᱱᱟ ᱨᱮ ᱧᱮᱞ ᱯᱮ, ᱯᱩᱨᱟᱹ ᱞᱟᱛᱟᱨ ᱨᱮ ᱚᱞ ᱛᱟᱦᱮᱸ ᱠᱚᱜᱼᱟ᱾ ᱛᱚ ᱧᱮᱞᱮᱫᱼᱟ ᱯᱮ, ᱟᱵᱚᱣᱟᱜ ᱥᱟᱱᱛᱟᱲ ᱛᱮ ᱚᱞ ᱱᱚᱣᱟ ᱞᱟᱛᱟᱨ ᱨᱮ ᱚᱞ ᱟᱠᱟᱱᱟ᱾ ᱛᱚ ᱱᱚᱣᱟ ᱯᱩᱭᱥᱟᱹ ᱨᱮ ᱚᱞ ᱟᱠᱟᱱᱟ ᱪᱮᱫ, ᱟᱯᱮ ᱧᱮᱞ ᱯᱮ᱾ ᱛᱚ ᱱᱚᱣᱟ ᱯᱩᱭᱥᱟᱹ ᱨᱮ ᱚᱞ ᱟᱠᱟᱱᱟ 500 ᱴᱟᱠᱟ᱾ ᱛᱚ ᱱᱚᱣᱟ ᱩᱲᱤᱭᱟ ᱛᱮᱫᱚ ᱚᱞ ᱟᱠᱟᱱᱟ 500 ᱴᱚᱝᱠᱟ᱾ ᱚᱱᱠᱟᱜᱮ ᱟᱹᱰᱤᱜᱟᱱ ᱵᱷᱟᱥᱟ ᱛᱮ ᱚᱞ ᱟᱠᱟᱱᱟ᱾ ᱛᱚ ᱟᱵᱚᱣᱟᱜ ᱵᱷᱟᱥᱟ ᱫᱚ ᱱᱮᱛᱟᱨ ᱜᱮ ᱡᱮ ᱯᱩᱭᱥᱟᱹ ᱨᱮ ᱚᱞ ᱟᱠᱟᱱᱟ᱾ ᱛᱚ ᱟᱯᱮ ᱞᱟᱭᱤᱵᱷ ᱯᱨᱩᱯᱷ ᱧᱮᱞ ᱠᱮᱜᱼᱟ ᱯᱮ, ᱯᱩᱭᱥᱟᱹ ᱨᱮ ᱟᱵᱚ ᱥᱟᱱᱛᱟᱲ ᱛᱮ ᱚᱞ ᱟᱠᱟᱱᱟ᱾ ᱛᱚ ᱪᱮᱫ ᱞᱮᱠᱟ ᱟᱯᱮ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱢᱟ ᱛᱚᱵᱮ᱾